ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱫᱚ ᱥᱚᱱᱰᱮ ᱛᱟᱞᱟ ᱵᱷᱤᱰᱤᱭᱳ ᱠᱟᱱᱟ᱾ ᱦᱳᱭ᱾ ᱟᱨ ᱱᱚᱣᱟ ᱮᱯᱤᱥᱳᱰ ᱫᱚ ᱦᱩᱭᱩᱜ ᱠᱟᱱᱟ 142᱾ ᱛᱚ ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱟ ᱠᱚᱨᱮᱱᱟᱜ ᱛᱮᱞᱟ ᱵᱚᱱ ᱮᱢᱟ᱾ ᱛᱚᱵᱮ ᱯᱩᱭᱞᱩ ᱠᱚᱢᱮᱱᱴ ᱞᱮᱠᱟᱛᱮ ᱱᱚᱰᱮ ᱦᱟᱸᱜ ᱡᱚᱥᱩ ᱢᱟᱨᱰᱤ ᱛᱤᱠᱤᱱ ᱠᱤᱱ ᱞᱟᱹᱭ ᱥᱚᱫᱚᱨ ᱠᱟᱜᱼᱟ᱾ ᱡᱚᱥᱩ ᱢᱟᱨᱰᱤ᱾ ᱦᱳᱭ, ᱱᱚᱰᱮ ᱠᱤᱱ ᱞᱟᱹᱭ ᱠᱟᱜᱼᱟ, "ᱜᱩᱰ ᱢᱚᱨᱱᱤᱝ ᱵᱤ ᱮᱥ ᱫᱟ, ᱥᱳ ᱥᱩᱭᱤᱴ ᱥᱩᱯᱟᱨ ᱥᱚᱱᱰᱮ ᱛᱟᱞᱟ, ᱥᱳ ᱥᱩᱭᱤᱴ ᱥᱩᱯᱟᱨ ᱥᱚᱱᱰᱮ ᱛᱟᱞᱟ᱾" ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱞᱮ ᱯᱟᱦᱴᱟ ᱠᱷᱚᱱ᱾ ᱟᱨ ᱵᱤᱴᱤ ᱦᱚᱸ ᱛᱮᱦᱮᱧ ᱫᱚ ᱢᱮᱱᱟᱭᱟ, ᱱᱚᱛᱮ ᱠᱚᱭᱚᱜ ᱧᱚᱜ ᱢᱮ᱾ ᱥᱚᱱᱰᱮ ᱠᱟᱱᱟ ᱥᱮ ᱛᱮᱦᱮᱧ, ᱱᱩᱭ ᱦᱚᱸ ᱠᱟᱹᱴᱤᱡ ᱯᱷᱨᱤ ᱨᱮ ᱢᱮᱱᱟᱭᱟ, ᱟᱨ ᱵᱟᱠᱷᱟᱡ ᱥᱠᱩᱞᱮ ᱪᱟᱞᱟᱜ ᱠᱟᱱ ᱛᱟᱦᱮᱸᱜᱼᱟ᱾ ᱦᱳᱭ, ᱞᱤᱯᱤᱥᱴᱤᱠ ᱠᱚᱢ ᱞᱟᱜᱟᱣ ᱠᱟᱜᱼᱟ, ᱵᱟᱰᱟᱭ ᱜᱮᱭᱟ ᱠᱚ᱾ ᱟᱪᱪᱷᱟ, ᱨᱚᱛᱱᱟ ᱢᱩᱨᱢᱩ, "ᱫᱟᱫᱟ, ᱢᱟᱭ ᱯᱷᱮᱵᱟᱨᱤᱴ ᱠᱚᱢᱮᱰᱤ ᱵᱷᱤᱰᱤᱭᱳ ᱟᱹᱛᱩ ᱵᱟᱹᱦᱩ ᱠᱩᱲᱤ ᱠᱟᱛᱷᱟ᱾" ᱟᱹᱰᱤ ᱟᱹᱰᱤ ᱥᱟᱨᱦᱟᱣ, ᱨᱚᱛᱱᱟ ᱢᱩᱨᱢᱩ ᱟᱹᱰᱤ ᱛᱤᱠᱤᱱ ᱟᱹᱰᱤ ᱠᱤᱱ ᱥᱟᱨᱦᱟᱣ᱾ ᱞᱟᱹᱭ ᱥᱚᱫᱚᱨ ᱠᱮᱜᱼᱟ᱾ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱡᱮ ᱵᱤᱱ ᱯᱷᱮᱵᱟᱨᱟᱭᱤᱴ ᱠᱟᱜᱼᱟ᱾ ᱦᱳᱭ, ᱯᱷᱮᱵᱟᱨᱟᱭᱤᱴ ᱠᱟᱜᱼᱟ ᱵᱤᱱ, ᱟᱹᱰᱤ ᱟᱹᱰᱤ ᱥᱟᱨᱦᱟᱣ᱾ ᱟᱪᱪᱷᱟ, ᱥᱟᱱᱛᱟᱞ ᱵᱷᱤᱰᱤᱭᱳ, ᱜᱩᱰ ᱢᱚᱨᱱᱤᱝ᱾ ᱜᱩᱰ ᱢᱚᱨᱱᱤᱝ᱾ ᱥᱟᱹᱜᱩᱱ ᱥᱮᱛᱟᱜ, ᱜᱩᱰ ᱢᱚᱨᱱᱤᱝ᱾ ᱫᱩᱨᱜᱤ ᱦᱟᱸᱥᱫᱟ ᱱᱚᱰᱮ, "ᱜᱩᱰ ᱤᱵᱷᱤᱱᱤᱝ, ᱟᱹᱰᱤ ᱟᱹᱰᱤ ᱥᱟᱨᱦᱟᱣ ᱵᱮᱥ ᱫᱟ, ᱦᱤᱞᱤ, ᱵᱤᱴᱤ, ᱥᱚᱱᱰᱮ ᱛᱮᱞᱟ, ᱟᱭ ᱞᱚᱵᱷ ᱭᱩ ᱵᱤᱴᱤ, ᱟᱭ ᱞᱚᱵᱷ ᱭᱩ" ᱠᱚ ᱞᱟᱹᱭ ᱠᱮᱜᱼᱟ᱾ ᱞᱟᱹᱭ ᱠᱮᱜᱼᱟ ᱠᱚ? ᱟᱭ ᱞᱚᱵᱷ ᱭᱩ ᱴᱩ ᱞᱟᱹᱭ ᱢᱮ᱾ I love you too. ᱦᱮᱸ, ᱦᱮᱸ, ᱞᱟᱹᱭ ᱩᱛᱟᱹᱨ ᱠᱮᱜᱼᱟᱭ, ᱞᱟᱹᱭ ᱩᱛᱟᱹᱨ ᱠᱮᱜᱼᱟᱭ᱾ ᱟᱹᱰᱤ ᱟᱹᱰᱤ ᱥᱟᱨᱦᱟᱣ᱾ ᱞᱚᱥᱚ ᱴᱩᱰᱩ, "ᱜᱩᱰ ᱢᱚᱨᱱᱤᱝ ᱫᱟᱫᱟ ᱟᱨ ᱦᱤᱞᱤ, ᱥᱟᱶᱛᱮ ᱠᱤᱭᱩᱴ ᱵᱤᱴᱤ, ᱟᱹᱰᱤ ᱱᱟᱯᱟᱭ ᱥᱚᱱᱰᱮ ᱛᱮᱞᱟ ᱵᱷᱤᱰᱤᱭᱳ ᱫᱚ ᱵᱩᱡᱷᱟᱹᱜ ᱠᱟᱱᱟ᱾" ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱟᱪᱪᱷᱟ, ᱥᱩᱠᱩᱞ ᱦᱮᱢᱵᱨᱚᱢ, ᱟᱹᱰᱤ ᱟᱹᱰᱤ ᱥᱟᱨᱦᱟᱣ ᱟᱹᱞᱤᱧᱟᱜ ᱠᱚᱢᱮᱱᱴ ᱯᱟᱲᱦᱟᱣ ᱠᱷᱟᱹᱛᱤᱨ, ᱵᱮᱥ ᱫᱟᱫᱟ ᱟᱨ ᱦᱤᱞᱤ ᱟᱨ ᱵᱤᱴᱤ᱾ ᱟᱹᱰᱤ ᱟᱹᱰᱤ ᱥᱟᱨᱦᱟᱣ᱾ ᱵᱤᱴᱤ ᱫᱚ ᱚᱠᱚᱭ ᱢᱟᱥᱮ ᱞᱟᱹᱭ ᱢᱮ? ᱵᱤᱴᱤ ᱫᱚ ᱚᱠᱚᱭ? ᱚᱠᱚᱭ ᱵᱤᱴᱤ ᱫᱚ? ᱵᱟᱦᱟᱨᱟᱱᱤ ᱵᱤᱴᱤ᱾ ᱚ, ᱵᱟᱦᱟᱨᱟᱱᱤ ᱵᱤᱴᱤ᱾ ᱦᱳᱭ, ᱦᱳᱭ᱾ ᱵᱟᱲᱟᱭ ᱜᱮᱭᱟᱢ, ᱤᱧ ᱞᱟᱹᱭ ᱪᱮ ᱪᱚ ᱵᱟᱢ ᱵᱩᱡᱷᱟᱹᱣ ᱫᱟᱲᱮᱭᱟᱜ ᱠᱟᱱᱟ᱾ ᱞᱟᱢᱨᱟᱭ ᱢᱩᱨᱢᱩ, "ᱱᱟᱭᱤᱥ ᱥᱚᱱᱰᱮ ᱛᱮᱞᱟ ᱵᱟᱦᱟᱫᱩᱨ ᱜᱚᱢᱠᱮ, ᱤᱧ ᱜᱮ ᱞᱟᱢᱨᱟᱭ ᱢᱩᱨᱢᱩ, ᱛᱟᱢᱤᱞᱱᱟᱰᱩ ᱠᱷᱚᱱᱤᱧ ᱞᱟᱹᱭᱮᱜᱼᱟ, ᱛᱟᱢᱤᱞᱱᱟᱰᱩ ᱠᱷᱚᱱ᱾" ᱛᱟᱢᱤᱞᱱᱟᱰᱩ᱾ ᱢᱟᱫᱷᱚ ᱦᱟᱸᱥᱫᱟ, "ᱵᱮᱥ ᱫᱟᱫᱟ ᱟᱨ ᱦᱤᱞᱤ, ᱤᱧ ᱜᱮ ᱢᱟᱫᱷᱚ ᱦᱟᱸᱥᱫᱟ, ᱟᱹᱛᱩ ᱞᱳᱣᱟᱲᱤ, ᱛᱤᱨᱤᱝ ᱵᱞᱚᱠ ᱠᱷᱚᱱ ᱱᱩᱠᱤᱱ ᱫᱚ᱾" ᱟᱹᱰᱤ ᱟᱹᱰᱤ ᱥᱟᱨᱦᱟᱣ ᱠᱚᱢᱮᱱᱴ ᱞᱟᱹᱜᱤᱫ ᱛᱮ᱾ ᱮᱢ ᱢᱩᱨᱢᱩ, "ᱜᱩᱰ ᱤᱵᱷᱤᱱᱤᱝ ᱵᱮᱥ ᱫᱟᱫᱟ, ᱨᱟᱱᱚ ᱦᱤᱞᱤ ᱟᱨ ᱵᱤᱴᱤ, ᱵᱮᱥ ᱫᱟ ᱟᱹᱛᱩ ᱵᱟᱹᱦᱩ ᱠᱩᱲᱤ ᱵᱷᱤᱰᱤᱭᱳ ᱨᱮ ᱢᱤᱞᱚᱱ ᱛᱤᱠᱤᱱ ᱟᱹᱜᱩ ᱠᱤᱱ ᱵᱤᱱ᱾" ᱢᱤᱞᱚᱱ ᱛᱤᱠᱤᱱ ᱠᱟᱹᱴᱤᱡ ᱛᱟᱞᱟᱝ ᱵᱟᱹᱱᱩᱜ ᱠᱟᱜ ᱠᱤᱱᱟ᱾ ᱠᱟᱛᱷᱟ ᱦᱩᱭᱩᱜ ᱠᱟᱱᱟ ᱚᱱᱟ᱾ ᱛᱚ ᱩᱱᱠᱤᱱ ᱟᱹᱜᱩ ᱵᱟᱠᱷᱨᱟ ᱪᱮᱥᱴᱟ ᱢᱮᱱᱟᱜ ᱜᱮᱭᱟ, ᱩᱱᱠᱤᱱ ᱱᱤᱛᱚᱜ ᱮᱴᱟᱜ ᱵᱷᱤᱰᱤᱭᱳ ᱠᱚᱨᱮ ᱦᱚᱸ ᱵᱟᱹᱱᱩᱜ ᱠᱤᱱᱟ᱾ ᱥᱩᱨ ᱨᱮᱜᱮ ᱵᱟᱹᱱᱩᱜ ᱠᱟᱜ ᱠᱤᱱᱟ, ᱚᱱᱟ ᱦᱩᱭᱩᱜ ᱠᱟᱱᱟ ᱠᱟᱛᱷᱟ᱾ ᱟᱫᱚ ᱡᱟᱦᱟᱸ ᱛᱤᱱ ᱚᱠᱛᱚ ᱡᱟᱦᱟᱸᱭ ᱠᱚᱞᱮ ᱛᱟᱦᱮᱱ ᱠᱟᱱᱟ, ᱚᱱᱟ ᱚᱠᱛᱚ ᱨᱮ ᱩᱱᱠᱩ ᱠᱚ ᱤᱫᱤ ᱠᱟᱛᱮ ᱥᱩᱴᱤᱝ ᱦᱩᱭᱩᱜ ᱠᱟᱱᱟ᱾ ᱟᱪᱪᱷᱟ, ᱤᱱᱟᱹ ᱯᱚᱨᱮ ᱦᱟᱸᱜ ᱡᱷᱟᱠᱟᱥ ᱡᱷᱟᱠᱟᱥ ᱫᱤᱞ ᱚᱯᱷᱤᱥᱤᱭᱟᱞ᱾ ᱦᱮᱸ᱾ ᱜᱩᱰ ᱱᱟᱭᱤᱴ ᱫᱟᱫᱟ ᱟᱨ ᱦᱤᱞᱤ ᱟᱨ ᱵᱤᱴᱤ᱾ ᱟᱹᱰᱤ ᱟᱹᱰᱤ ᱥᱟᱨᱦᱟᱣ᱾ ᱱᱟᱭᱤᱴ ᱵᱮᱲᱟ ᱠᱤᱱ ᱧᱮᱞ ᱟᱠᱟᱜᱼᱟ᱾ ᱦᱳᱭ, ᱦᱳᱭ᱾ ᱟᱹᱰᱤ ᱟᱹᱰᱤ ᱥᱟᱨᱦᱟᱣ, ᱡᱟᱭᱦᱳᱠ, ᱥᱩᱠᱮᱱ ᱢᱩᱨᱢᱩ, ᱵᱟᱫᱩ ᱫᱟ, ᱟᱹᱵᱤᱱᱟᱜ ᱠᱟᱛᱷᱟ ᱨᱮᱭᱟᱜ ᱫᱟᱢ ᱢᱮᱱᱟᱜᱼᱟ᱾ ᱢᱤᱫ ᱢᱤᱫᱴᱮᱱ ᱠᱟᱛᱷᱟ ᱢᱤᱫ ᱫᱷᱟᱣ ᱞᱟᱹᱭ ᱨᱮᱜᱮ ᱵᱩᱡᱷᱟᱹᱣ ᱧᱟᱢᱚᱜᱼᱟ᱾ ᱡᱟᱢᱛᱚᱨᱟ, ᱡᱷᱟᱲᱠᱷᱚᱸᱰ ᱠᱷᱚᱱᱟᱜ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱱᱚᱣᱟ ᱢᱟᱱᱮ ᱵᱤᱱ ᱵᱩᱡᱷᱟᱹᱣ ᱧᱟᱢᱮᱜᱼᱟ ᱢᱤᱢᱤᱫ ᱫᱷᱟᱣ ᱞᱟᱹᱭ ᱨᱮᱜᱮ᱾ ᱱᱚᱣᱟ ᱠᱷᱚᱱ ᱟᱨ ᱢᱟᱨᱟᱝ ᱠᱟᱛᱷᱟ ᱪᱮᱫ? ᱢᱟᱨᱟᱝ ᱠᱟᱛᱷᱟ ᱪᱮᱫ? ᱟᱹᱰᱤ ᱟᱹᱰᱤ ᱥᱟᱨᱦᱟᱣ᱾ ᱟᱪᱪᱷᱟ, ᱥᱚᱨᱮᱱ ᱥᱤᱠᱟᱹᱨᱤᱭᱟᱹ, ᱥᱟᱹᱜᱩᱱ ᱧᱤᱫᱟᱹ ᱵᱮᱥ ᱫᱟᱫᱟ᱾ ᱟᱱᱫᱷᱨᱚ ᱯᱨᱚᱫᱮᱥ ᱠᱷᱚᱡ ᱠᱤᱱ ᱞᱟᱹᱭ ᱠᱮᱜᱼᱟ ᱱᱩᱠᱤᱱ ᱫᱚ᱾ ᱟᱱᱫᱷᱨᱚ ᱯᱨᱚᱫᱮᱥ᱾ ᱟᱹᱰᱤ ᱟᱹᱰᱤ ᱥᱟᱨᱦᱟᱣ᱾ ᱛᱮᱞᱜᱩ ᱥᱴᱟᱯ ᱠᱟᱱᱟ ᱠᱤᱱ, ᱟᱱᱫᱷᱨᱚ ᱯᱨᱚᱫᱮᱥ ᱨᱮᱫᱚ ᱛᱮᱞᱜᱩ ᱥᱴᱟᱯ᱾ ᱟᱪᱪᱷᱟ᱾ ᱛᱮᱞᱜᱩ ᱛᱮᱠᱚ ᱨᱚᱲᱟ᱾ ᱨᱚᱵᱤ ᱢᱩᱨᱢᱩ, ᱨᱚᱵᱤ ᱢᱩᱨᱢᱩ ᱦᱟᱸᱜ ᱱᱚᱰᱮ ᱚᱞ ᱟᱠᱟᱱᱟ, ᱟᱨᱦᱚᱸ ᱞᱟᱛᱟᱨ ᱨᱮ ᱨᱟᱹᱦᱤ ᱢᱩᱨᱢᱩ ᱚᱞ ᱟᱠᱟᱱᱟ᱾ ᱟᱹᱰᱤ ᱟᱹᱰᱤ ᱥᱟᱨᱦᱟᱣ᱾ ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ ᱵᱟᱫᱩ ᱫᱟ ᱟᱨ ᱦᱤᱞᱤ, ᱟᱹᱛᱩ ᱵᱟᱹᱦᱩ ᱠᱩᱲᱤ ᱠᱟᱛᱷᱟ ᱟᱹᱰᱤ ᱜᱮ ᱱᱟᱯᱟᱭ ᱵᱩᱡᱷᱟᱹᱜ ᱠᱟᱱᱟ᱾ ᱟᱞᱮ ᱚᱲᱟᱜ ᱦᱚᱲ ᱟᱹᱰᱤ ᱞᱮ ᱠᱩᱥᱤᱭᱟᱜ ᱠᱟᱱᱟ᱾ ᱟᱞᱮ ᱜᱮ ᱦᱮᱢᱵᱨᱚᱢ ᱵᱟᱠᱷᱩᱞ ᱠᱷᱚᱱ, ᱟᱨ ᱯᱚᱪᱷᱚᱱᱜᱚᱲᱟ, ᱩᱲᱤᱥᱥᱟ ᱡᱟᱯᱟᱜ ᱡᱷᱟᱲᱠᱷᱚᱸᱰ᱾ ᱞᱚᱠᱢᱚᱬ ᱢᱟᱹᱡᱷᱤ, ᱜᱩᱰ ᱱᱟᱭᱤᱴ ᱵᱮᱥ ᱫᱟ ᱟᱨ ᱦᱤᱞᱤ ᱟᱨ ᱦᱚᱸ ᱵᱤᱴᱤ, ᱱᱟᱯᱟᱭ ᱜᱮ ᱛᱟᱦᱮᱱ ᱯᱮ, ᱱᱚᱝᱠᱟ ᱜᱮ ᱵᱷᱤᱰᱤᱭᱳ ᱟᱹᱜᱩᱭ ᱯᱮ᱾ ᱵᱮᱝᱜᱟᱞᱳᱨ ᱠᱷᱚᱱ ᱱᱩᱠᱤᱱ ᱫᱚ ᱡᱚᱦᱟᱨ ᱜᱮ ᱞᱟᱹᱭ ᱠᱮᱜᱼᱟ ᱠᱚ, ᱵᱤᱴᱤ ᱠᱚ ᱞᱟᱹᱭ ᱠᱮᱜᱼᱟ, ᱵᱮᱝᱜᱟᱞᱳᱨ ᱠᱷᱚᱱ ᱠᱚ ᱡᱚᱦᱟᱨ ᱠᱮᱜᱼᱟ᱾ ᱡᱚᱦᱟᱨ ᱟᱠᱚ ᱢᱮᱥᱮ᱾ ᱵᱮᱝᱜᱟᱞᱳᱨ ᱠᱷᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱞᱟᱹᱭ ᱢᱮ᱾ ᱟᱹᱰᱤ ᱟᱹᱰᱤ ᱥᱟᱨᱦᱟᱣ᱾ ᱦᱳᱭ, MS boys, আজকের সন্ধ্যাতলা অনেক ভালো লাগছে। ভালো থেকো, সুখে থেকো দাদা, বৌদি আর মাইনা, ভালো থেকো, ᱢᱟᱹᱭᱱᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ, ᱚᱱᱮᱠ ᱚᱱᱮᱠ ᱫᱷᱚᱱᱱᱚᱵᱟᱫ᱾ ᱫᱷᱚᱱᱱᱚᱵᱟᱫ, ᱚᱱᱮᱠ ᱚᱱᱮᱠ ᱫᱷᱚᱱᱱᱚᱵᱟᱫ᱾ ᱚᱱᱮᱠ ᱚᱱᱮᱠ ᱫᱷᱚᱱᱱᱚᱵᱟᱫ, ᱥᱩᱵᱷᱮᱪᱪᱷᱟ᱾ ᱟᱞᱮ ᱯᱟᱥᱴᱟ ᱠᱷᱚᱱ᱾ ᱟᱞᱮ ᱯᱟᱥᱴᱟ ᱠᱷᱚᱱ᱾ ᱟᱹᱰᱤ ᱟᱹᱰᱤ ᱥᱟᱨᱦᱟᱣ᱾ ᱚᱢᱵᱤᱠᱟ ᱢᱟᱱᱰᱤ, ᱵᱮᱥ ᱵᱨᱳ, ᱠᱩᱭᱮᱴ ᱨᱮᱦᱚᱸ ᱥᱮᱴᱮᱨᱮᱱᱟ ᱟᱨ ᱪᱮᱫ, UAE Dubai ᱠᱷᱚᱱᱟᱜ ᱦᱚᱸ ᱡᱷᱟᱹᱞ ᱜᱮᱭᱟ᱾ ᱜᱩᱰ ᱟᱯᱷᱴᱟᱨᱱᱩᱱ, ᱟᱹᱞᱤᱧ ᱫᱚ ᱠᱩᱭᱮᱴ ᱠᱷᱚᱱᱟᱜ ᱞᱤᱧ ᱧᱮᱞᱮᱜᱼᱟ, ᱣᱟᱪᱤᱝ ᱯᱷᱨᱚᱢ ᱠᱩᱭᱮᱴ, ᱟᱹᱞᱤᱧ ᱜᱮ ᱚᱢᱵᱤᱠᱟ ᱢᱟᱱᱰᱤ᱾ ᱵᱟᱯᱟ᱾ ᱚᱠᱟ ᱠᱷᱚᱱ? ᱠᱩᱭᱮᱴ ᱦᱟᱱᱮ, ᱢᱟᱱᱮ ᱠᱩᱭᱮᱴ ᱢᱟᱱᱮ ᱵᱟᱦᱨᱮ ᱫᱤᱥᱚᱢ, ᱯᱷᱚᱨᱮᱱ ᱠᱟᱱᱴᱨᱤ᱾ ᱯᱷᱚᱨᱮᱱ ᱠᱟᱱᱴᱨᱤ ᱢᱟᱱᱮ ᱤᱱᱰᱤᱭᱟ ᱵᱟᱦᱨᱮ, ᱵᱷᱟᱨᱚᱛ ᱫᱤᱥᱚᱢ᱾ ᱧᱮᱞᱮᱫᱼᱟ ᱵᱤᱱ, ᱚᱱᱟᱜᱮ ᱟᱹᱰᱤ ᱢᱟᱨᱟᱝ ᱠᱟᱛᱷᱟ᱾ ᱵᱷᱟᱨᱚᱛ ᱫᱤᱥᱚᱢ ᱠᱷᱚᱱ ᱫᱚ ᱦᱟᱸᱜ ᱵᱟᱹᱠᱤᱱ ᱧᱮᱞᱮᱜᱼᱟ᱾ ᱵᱷᱟᱨᱚᱛ ᱫᱤᱥᱚᱢ ᱨᱮᱱ ᱦᱚᱲ ᱜᱮ ᱟᱫᱚ ᱦᱟᱸᱜ ᱠᱩᱭᱮᱴ ᱨᱮ ᱢᱮᱱᱟᱜ ᱠᱤᱱᱟ ᱠᱤᱱ ᱞᱟᱹᱭᱮᱜᱼᱟ ᱟᱹᱠᱤᱱᱟᱜ ᱠᱟᱛᱷᱟ ᱞᱮᱠᱟᱛᱮ᱾ ᱟᱫᱚ ᱚᱱᱟ ᱦᱟᱱᱟ ᱵᱷᱤᱰᱤᱭᱳ ᱨᱮ ᱠᱚᱢᱮᱱᱴ ᱦᱩᱭ ᱞᱮᱱᱟ, ᱠᱩᱭᱮᱛ ᱨᱮᱵᱤᱱ ᱧᱮᱞᱮᱫᱼᱟ ᱥᱮ ᱱᱚᱣᱟ ᱵᱷᱤᱛᱤᱨ ᱨᱮᱜᱮ ᱵᱤᱱ ᱧᱮᱞᱮᱫ ᱛᱮᱵᱤᱱ ᱠᱚᱢᱮᱱᱴᱮᱜᱼᱟ, ᱠᱩᱭᱮᱛ ᱵᱤᱱ ᱚᱞᱮᱜᱼᱟ᱾ ᱟᱫᱚ ᱠᱤᱱ ᱞᱟᱹᱭ ᱠᱮᱜᱼᱟ, ᱵᱟᱝᱟ, ᱠᱩᱭᱮᱛ ᱨᱮᱜᱮ ᱞᱤᱧ ᱧᱮᱞᱮᱜᱼᱟ, ᱚᱸᱰᱮ ᱥᱮᱴᱮᱨᱚᱜ ᱠᱟᱱ ᱜᱮᱭᱟ᱾ ᱟᱨ ᱫᱩᱵᱟᱭ ᱥᱮᱫ ᱦᱚᱸᱠᱤᱱ ᱞᱟᱹᱭᱮᱜᱼᱟ, ᱫᱩᱵᱟᱭ ᱠᱷᱚᱱᱟᱜ ᱦᱚᱸ ᱡᱷᱟᱹᱞ ᱜᱮᱭᱟ᱾ ᱢᱟᱱᱮ, ᱠᱟᱛᱷᱟ ᱫᱚ ᱦᱩᱭᱩᱜ ᱠᱟᱱᱟ, ᱡᱟᱦᱟᱸ ᱨᱮᱜᱮ ᱵᱚᱱ ᱛᱟᱦᱮᱱ ᱠᱟᱱ, ᱟᱢᱮᱨᱤᱠᱟ ᱠᱚ ᱥᱮᱫ ᱨᱮᱦᱚᱸ ᱥᱟᱱᱛᱟᱲ ᱢᱮᱱᱟᱜ ᱵᱚᱱ ᱜᱮᱭᱟ᱾ ᱢᱟᱱᱮ ᱠᱚ ᱪᱟᱞᱟᱣ ᱟᱠᱟᱱᱟ, ᱱᱟᱞᱦᱟ ᱪᱟᱹᱠᱨᱤ ᱵᱟᱲᱟ ᱠᱟᱜᱼᱟ ᱠᱚ᱾ ᱟᱨ ᱞᱮᱵᱚᱨ ᱦᱚᱸ ᱱᱮᱛᱟᱨ ᱢᱟᱠᱚ ᱪᱟᱞᱟᱜ ᱠᱟᱱ ᱜᱮᱭᱟ᱾ ᱨᱚᱜᱷᱩᱱᱟᱛᱷ ᱴᱩᱰᱩ, ᱥᱟᱹᱜᱩᱱ ᱧᱤᱫᱟᱹ ᱵᱮᱥ ᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱛᱩᱞᱥᱤ ᱢᱟᱱᱤ ᱴᱩᱰᱩ, ᱜᱩᱰ ᱱᱟᱭᱤᱴ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱟᱲᱟ ᱡᱷᱟᱲᱠᱷᱚᱸᱰ, ᱟᱹᱛᱩ ᱵᱚᱨᱥᱟᱠᱷᱚᱸᱰ, ᱵᱟᱦᱟᱫᱩᱨ ᱫᱟ, ᱴᱟᱭᱤᱢ 12ᱴᱟ AM ᱛᱟᱞᱟ ᱧᱤᱫᱟᱹ ᱵᱮᱨᱮᱫ ᱠᱟᱛᱮ ᱤᱧ ᱧᱮᱞ ᱠᱮᱜᱼᱟ, ᱫᱤᱥᱟᱹ ᱧᱟᱢ ᱠᱟᱛᱷᱟ ᱧᱮᱞ ᱠᱮᱜᱼᱟᱹᱧ ᱥᱚᱱᱰᱮ ᱛᱟᱞᱟ ᱵᱷᱤᱰᱤᱭᱳ, ᱡᱟᱹᱯᱤᱫ ᱜᱚᱞ ᱠᱮᱜᱼᱟᱹᱧ᱾ ᱟᱣ ᱢᱟ ᱡᱟᱹᱯᱤᱫ ᱜᱚᱞ ᱠᱮᱜᱼᱟᱹᱧ᱾ ᱟᱹᱰᱤ ᱟᱹᱰᱤ ᱥᱟᱨᱦᱟᱣ᱾ ᱱᱩᱠᱤᱱ ᱫᱚ 12ᱴᱟ ᱧᱤᱫᱟᱹ, ᱢᱟᱱᱮ ᱧᱤᱫᱟᱹ 12ᱴᱟ ᱨᱮ ᱮᱵᱷᱮᱱ ᱠᱟᱛᱮᱫ ᱠᱤᱱ ᱧᱮᱞᱮᱜᱼᱟ᱾ ᱟᱹᱰᱤ ᱟᱹᱰᱤ ᱥᱟᱨᱦᱟᱣ᱾ ᱡᱟᱹᱦᱩ ᱚᱱᱟ ᱵᱮᱨᱮᱫ ᱥᱚᱸᱜᱮ ᱵᱤᱱ ᱧᱮᱞ ᱠᱮᱜᱼᱟ, ᱚᱱᱟᱜᱮ᱾ ᱟᱹᱵᱤᱱ ᱢᱟ ᱰᱮᱞᱤ ᱠᱟᱥᱴᱚᱢᱟᱨ᱾ ᱦᱳᱭ, ᱦᱳᱭ, ᱟᱹᱰᱤ ᱟᱹᱰᱤ ᱥᱟᱨᱦᱟᱣ᱾ ᱦᱟᱯᱮ, ᱦᱟᱯᱮ, ᱦᱟᱯᱮ ᱥᱮ, ᱦᱟᱯᱮ, ᱦᱟᱯᱮ, ᱯᱟᱲᱦᱟᱣ ᱦᱚᱪᱚᱧ ᱢᱮ᱾ ᱱᱚᱱᱫᱤᱱᱤ ᱢᱩᱨᱢᱩ, ᱦᱟᱯᱮ, ᱦᱟᱯᱮ, ᱱᱚᱰᱮ ᱵᱟᱝ, ᱱᱚᱰᱮ ᱟᱞᱚ, ᱟᱞᱚᱢ ᱚᱱᱠᱟ᱾ ᱟᱢ ᱵᱚᱫᱫᱟ᱾ ᱱᱚᱰᱮ ᱪᱮᱫ ᱚᱞ ᱟᱠᱟᱱᱟ ᱢᱟᱥᱮ ᱱᱚᱣᱟ ᱯᱟᱲᱦᱟᱣ ᱢᱮ᱾ ᱯᱟᱲᱦᱟᱣ ᱢᱮᱥᱮ᱾ ᱡᱚᱦᱟᱨ ᱜᱮ ᱫᱟᱫᱟ, ᱵᱟᱹᱦᱩ ᱟᱨ ᱠᱤᱭᱩᱴ ᱵᱤᱴᱤ ᱫᱚ᱾ ᱤᱧ ᱜᱮ ᱱᱚᱱᱫᱤᱱᱤ ᱢᱩᱨᱢᱩ, ᱟᱹᱛᱩ ᱫᱤᱥᱚᱢ ᱱᱚᱰᱮ ᱵᱮᱛᱱᱚᱴᱤ, ᱢᱚᱭᱩᱨᱵᱷᱚᱸᱡᱽ, ᱩᱲᱤᱥᱥᱟ᱾ ᱟᱪᱪᱷᱟ, ᱟᱪᱪᱷᱟ, ᱠᱤᱭᱩᱴ ᱵᱤᱴᱤ, ᱦᱮᱸ᱾ ᱟᱹᱰᱤ ᱟᱹᱰᱤ ᱥᱟᱨᱦᱟᱣ᱾ ᱵᱮᱝᱜᱚᱞᱤ ᱵᱟᱹᱦᱩ ᱯᱟᱴᱴᱩ ᱟᱹᱜᱩᱭ ᱵᱤᱱ, ᱱᱚᱰᱮ ᱠᱤᱱ ᱞᱟᱹᱭ ᱠᱮᱜᱼᱟ, ᱵᱮᱝᱜᱚᱞᱤ ᱵᱟᱹᱦᱩ ᱯᱟᱴᱴᱩ᱾ ᱧᱩᱨ ᱩᱛᱟᱹᱨ ᱮᱱ ᱫᱚᱢ᱾ ᱫᱩᱫᱲᱩᱢ ᱠᱟᱱᱟᱢ ᱥᱮ ᱪᱮᱫ? ᱜᱚᱞᱴᱟᱣ ᱧᱩᱨ ᱮᱱ ᱫᱚᱢ᱾ ᱟᱪᱪᱷᱟ, ᱱᱩᱠᱤᱱ ᱵᱮᱝᱜᱚᱞᱤ ᱵᱟᱹᱦᱩ ᱯᱟᱴᱴᱩ ᱠᱟᱛᱷᱟ ᱠᱤᱱ ᱞᱟᱹᱭᱮᱜᱼᱟ, ᱟᱹᱜᱩ ᱦᱩᱭᱩᱜᱼᱟ᱾ ᱟᱹᱰᱤ ᱟᱹᱰᱤ ᱥᱟᱨᱦᱟᱣ, ᱟᱹᱰᱤ ᱠᱩᱥᱤ ᱵᱩᱡᱷᱟᱹᱣᱮᱱᱟ᱾ ᱡᱟᱹᱦᱩ, ᱥᱚᱱᱰᱮ ᱛᱟᱞᱟ ᱞᱟᱛᱟᱨ ᱨᱮ, ᱢᱟᱱᱮ 141 ᱮᱯᱤᱥᱳᱰ ᱞᱟᱛᱟᱨ ᱨᱮ ᱡᱟᱦᱟᱸ ᱛᱤᱱᱟᱹᱜ ᱜᱮ ᱦᱟᱸᱜ ᱠᱚᱢᱮᱱᱴ ᱛᱟᱦᱮᱸ ᱠᱟᱱᱟ, ᱚᱱᱟ ᱠᱚᱞᱤᱧ ᱯᱟᱲᱦᱟᱣ ᱠᱮᱜᱼᱟ᱾ ᱱᱤᱛᱚᱜ ᱵᱚᱱ ᱪᱟᱞᱟᱜᱼᱟ ᱠᱟᱹᱴᱤᱡ ᱛᱟᱞᱟᱝ, ᱚᱠᱟ ᱥᱮᱱ ᱵᱚᱱ ᱪᱟᱞᱟᱜᱼᱟ? ᱢᱤᱫᱴᱟᱝ ᱠᱚᱢᱮᱰᱤ ᱥᱮᱱ ᱵᱚᱱ ᱥᱮᱱᱚᱜᱼᱟ᱾ ᱱᱚᱣᱟ ᱟᱹᱛᱩ ᱵᱟᱹᱦᱩ ᱠᱩᱲᱤ ᱠᱟᱛᱷᱟ ᱨᱮᱱᱟᱜ ᱠᱚᱢᱮᱱᱴ ᱠᱟᱹᱴᱤᱡ ᱵᱚᱱ ᱯᱟᱲᱦᱟᱣ ᱧᱚᱜᱟ, ᱦᱮᱸ᱾ ᱟᱹᱛᱩ ᱵᱟᱹᱦᱩ ᱠᱩᱲᱤ ᱠᱟᱛᱷᱟ᱾ ᱟᱪᱪᱷᱟ᱾ ᱪᱮᱫ ᱠᱚ ᱥᱮᱴᱮᱨ ᱜᱚᱫ ᱟᱠᱟᱱᱟ? ᱦᱮᱡ ᱟᱠᱟᱱ ᱜᱮᱭᱟ ᱚᱴᱳᱢᱮᱴᱤᱠ ᱠᱚᱢᱮᱱᱴ᱾ ᱥᱟᱱᱛᱟᱞᱤ video very nice, good morning. ᱟᱹᱰᱤ ᱟᱹᱰᱤ ᱥᱟᱨᱦᱟᱣ᱾ ᱥᱟᱨᱦᱟᱣ ᱡᱚᱦᱟᱨ ᱠᱚ ᱢᱮ ᱢᱟᱢᱟ᱾ ᱞᱳᱠᱟᱞ ᱜᱮᱢ ᱟᱹᱰᱤ ᱱᱟᱯᱟᱭ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱪᱚᱱᱫᱨᱚ ᱥᱮᱠᱷᱚᱨ ᱦᱮᱢᱵᱨᱚᱢ, ᱵᱟᱦᱟᱫᱩᱨ ᱫᱟ, ᱱᱚᱣᱟ ᱵᱷᱤᱰᱤᱭᱳ ᱯᱷᱮᱢᱤᱞᱤ ᱥᱟᱶ ᱫᱩᱲᱩᱵ ᱠᱟᱛᱮ ᱞᱮ ᱧᱮᱞ ᱠᱮᱜᱼᱟ, ᱫᱚᱢᱮ ᱞᱮ ᱞᱟᱸᱫᱟ ᱠᱮᱜᱼᱟ᱾ ᱟᱨ ᱟᱹᱰᱤ ᱮᱠ ᱱᱚᱢᱵᱚᱨ ᱦᱩᱭ ᱟᱠᱟᱱᱟ, ᱟᱹᱰᱤ ᱵᱮᱥ, ᱯᱷᱨᱚᱢ ᱡᱷᱟᱲᱜᱨᱟᱢ, ᱳᱭᱮᱥᱴ ᱵᱮᱝᱜᱚᱞ ᱠᱷᱚᱱ᱾ ᱟᱹᱰᱤ ᱟᱹᱰᱤ ᱢᱟᱱᱮ ᱥᱟᱨᱦᱟᱣ᱾ ᱟᱹᱰᱤ ᱟᱹᱰᱤ ᱥᱟᱨᱦᱟᱣ, ᱡᱷᱟᱲᱜᱨᱟᱢ ᱳᱭᱮᱥᱴ ᱵᱮᱝᱜᱚᱞ ᱠᱷᱚᱱ ᱠᱤᱱ ᱧᱮᱞ ᱠᱮᱜᱼᱟ, ᱯᱷᱮᱢᱤᱞᱤ ᱥᱟᱞᱟᱜ ᱫᱩᱲᱩᱵ ᱠᱟᱛᱮ ᱠᱚ ᱧᱮᱞ ᱠᱮᱜᱼᱟ᱾ ᱟᱨ ᱟᱯᱱᱟᱨ ᱠᱚᱣᱟᱜ ᱢᱟ ᱯᱷᱮᱢᱤᱞᱤ ᱮᱱᱴᱟᱨᱴᱮᱱᱢᱮᱱᱴ ᱵᱷᱤᱰᱤᱭᱳ ᱜᱮ, ᱟᱹᱞᱤᱧ ᱢᱟ ᱚᱱᱠᱟ ᱪᱮᱫ ᱦᱚᱸ ᱩᱱᱟᱹᱜ ᱱᱮᱜᱮᱴᱤᱵᱷ ᱠᱚᱣᱟᱜ ᱢᱟ ᱵᱟᱝ ᱟᱲᱟᱜ ᱵᱟᱲᱟ ᱦᱩᱭᱩᱜ ᱜᱮᱭᱟ᱾ ᱤᱱᱠᱟᱹ ᱦᱟᱞᱠᱟ ᱫᱷᱟᱨᱟ ᱤᱱᱠᱟᱹᱱᱟᱜ ᱠᱚᱫᱚ ᱴᱷᱤᱠ ᱜᱮᱭᱟ᱾ ᱴᱩᱰᱩ ᱢᱚᱱᱮ ᱵᱟᱹᱲᱤᱡ ᱯᱨᱚᱰᱟᱠᱥᱚᱱ᱾ ᱚᱠᱚᱭ ᱵᱟᱹᱦᱩ ᱠᱩᱲᱤ ᱡᱟᱶᱟᱭ ᱴᱷᱮᱱ ᱠᱷᱚᱱ ᱚᱰᱚᱠ ᱫᱚᱨᱠᱟᱨ, ᱚᱠᱚᱭ ᱵᱟᱹᱦᱩ ᱠᱩᱲᱤ ᱡᱟᱶᱟᱭ ᱴᱷᱮᱱ ᱠᱷᱚᱱ ᱚᱰᱚᱠ ᱫᱚᱨᱠᱟᱨ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱮᱢᱚᱞᱚᱛᱟ ᱮᱠᱥᱯᱨᱮᱥ᱾ ᱮᱱᱟ ᱫᱟᱹᱭ, ᱨᱟᱜ ᱵᱟᱦᱟ ᱞᱟᱜᱟᱣ ᱢᱮ, ᱨᱚᱫ ᱵᱟᱦᱟ ᱞᱟᱜᱟᱣ ᱢᱮ᱾ ᱟᱪᱪᱷᱟ, ᱨᱚᱫ ᱵᱟᱦᱟ ᱞᱟᱜᱟᱣ ᱢᱮ᱾ ᱱᱚᱰᱮ ᱪᱮᱫ ᱠᱚ ᱛᱟᱨᱟ ᱦᱚᱸ ᱠᱮᱫᱼᱟ? ᱨᱚᱲ ᱨᱮ᱾ ᱨᱚᱫ ᱨᱮ᱾ ᱨᱚᱫ ᱵᱟᱦᱟ ᱞᱟᱜᱟᱣ ᱢᱮ, ᱨᱚᱫ ᱨᱮ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱠᱟᱹᱱᱦᱩ ᱨᱟᱢᱥᱚᱨ, ᱠᱚᱢᱮᱰᱤ ᱱᱚᱢᱵᱚᱨ 1 ᱩᱲᱤᱥᱥᱟ, ᱡᱚᱦᱟᱨ ᱜᱮ ᱠᱟᱠᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱦᱮᱸ, ᱛᱟᱯᱚᱨᱮ ᱦᱟᱸᱜ ᱥᱟᱹᱫᱷᱩᱨᱟᱢ ᱦᱟᱸᱥᱫᱟ, ᱟᱹᱰᱤ ᱱᱟᱯᱟᱭ ᱠᱚᱢᱮᱰᱤ, ᱟᱹᱰᱤ ᱟᱹᱰᱤ ᱥᱟᱨᱦᱟᱣ᱾ ᱴᱩᱠᱞᱩ ᱥᱤᱝ, ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱡᱚᱦᱟᱨ ᱜᱮ, ᱵᱤᱯᱟᱱ ᱦᱮᱢᱵᱨᱚᱢ, ᱡᱚᱦᱟᱨ ᱜᱮ, ᱟᱹᱰᱤ ᱟᱹᱰᱤ ᱥᱟᱨᱦᱟᱣ᱾ ᱢᱚᱦᱮᱱᱫᱨᱚ ᱢᱟᱹᱡᱷᱤ, ᱜᱩᱰ ᱢᱚᱨᱱᱤᱝ ᱫᱟᱫᱟ, ᱵᱤᱥᱚᱭ ᱵᱞᱚᱠ ᱠᱷᱚᱱ, ᱵᱤᱴᱤ ᱫᱚᱵᱤᱱ ᱚᱠᱟ ᱠᱮᱫᱮᱭᱟ? ᱵᱤᱴᱤ ᱫᱚ ᱱᱩᱜᱼᱩᱭ᱾ ᱱᱩᱜᱼᱩᱭ, ᱢᱟᱢᱟ᱾ ᱵᱤᱴᱤ ᱫᱚ ᱱᱩᱜᱼᱩᱭ᱾ ᱞᱟᱹᱭ ᱢᱮ, ᱱᱚᱜᱼᱚᱭ ᱤᱧ᱾ ᱱᱩᱜᱼᱩᱭ ᱤᱧ ᱢᱤᱱᱟᱹᱧᱟ᱾ ᱞᱟᱹᱭ ᱢᱮ᱾ ᱱᱩᱭ ᱤᱧ ᱢᱟᱱᱮ᱾ ᱦᱳᱭ᱾ ᱟᱪᱪᱷᱟ, ᱥᱟᱨ ᱥᱟᱹᱜᱩᱱ ᱴᱩᱰᱩ ᱚᱯᱷᱤᱥᱤᱭᱟᱞ, ᱡᱷᱟᱲᱜᱨᱟᱢ, ᱠᱷᱟᱞᱥᱮᱣᱲᱤ, ᱢᱮᱫᱽᱱᱟᱯᱩᱨ, ᱳᱭᱮᱥᱴ ᱵᱮᱝᱜᱚᱞ᱾ ᱟᱹᱰᱤ ᱟᱹᱰᱤ ᱥᱟᱨᱦᱟᱣ᱾ ᱵᱮᱝᱜᱚᱞ ᱠᱷᱚᱱ ᱠᱤᱱ ᱞᱟᱹᱭᱮᱫ᱾ ᱥᱤᱵᱞᱟᱞ ᱦᱮᱢᱵᱨᱚᱢ, ᱡᱷᱟᱲᱠᱷᱚᱸᱰ ᱠᱷᱚᱱ ᱱᱩᱠᱤᱱ ᱦᱟᱸᱜ, ᱡᱟᱢᱛᱟᱲᱟ, ᱡᱷᱟᱲᱠᱷᱚᱸᱰ, ᱳᱭᱮᱥᱴ ᱵᱮᱝᱜᱚᱞ᱾ ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟ ᱠᱷᱚᱸᱰᱮ ᱵᱟᱦᱟᱫᱩᱨ᱾ ᱫᱟᱞᱟᱭ ᱵᱷᱤᱣᱟᱨ ᱠᱟᱹᱱᱟᱹᱧ ᱫᱟᱫᱟ᱾ ᱢᱟᱱᱮ ᱱᱩᱠᱤᱱ ᱫᱚ ᱤᱱᱟᱹ ᱜᱮᱠᱤᱱ ᱠᱚᱢᱮᱱᱴᱟ, ᱟᱹᱛᱩ ᱡᱟᱢᱛᱟᱲᱟ, ᱡᱷᱟᱲᱠᱷᱚᱸᱰ, ᱵᱟᱥ, ᱚᱸᱰᱮ ᱛᱟᱹᱠᱤᱱ ᱚᱲᱟᱜ᱾ ᱥᱩᱢᱤᱛᱨᱟ ᱥᱚᱨᱮᱱ, ᱟᱹᱰᱤ ᱱᱟᱯᱟᱭ ᱵᱷᱤᱰᱤᱭᱳ ᱫᱟᱫᱟ, ᱟᱹᱰᱤ ᱟᱹᱰᱤ ᱥᱟᱨᱦᱟᱣ᱾ ᱥᱚᱨᱮᱱ ᱥᱤᱠᱟᱹᱨᱤᱭᱟᱹ, ᱥᱟᱹᱜᱩᱱ ᱥᱮᱛᱟᱜ ᱵᱮᱥ ᱫᱟ, ᱟᱱᱫᱷᱨᱚ ᱯᱨᱚᱫᱮᱥ ᱠᱷᱚᱡ ᱠᱤᱱ ᱞᱟᱹᱭ ᱠᱮᱜᱼᱟ᱾ ᱟᱪᱪᱷᱟ, ᱟᱪᱪᱷᱟ᱾ ᱟᱱᱫᱷᱨᱚ ᱯᱨᱚᱫᱮᱥ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱮᱸ᱾ ᱜᱳᱵᱤᱱᱫᱚ ᱢᱟᱹᱡᱷᱤ, ᱵᱷᱮᱨᱤ ᱱᱟᱭᱤᱥ, ᱟᱹᱰᱤ ᱟᱹᱰᱤ ᱥᱟᱨᱦᱟᱣ᱾ ᱚᱱᱚᱱᱛᱚ ᱦᱮᱢᱵᱨᱚᱢ, ᱟᱹᱰᱤ ᱱᱟᱯᱟᱭ ᱜᱮ, ᱞᱚᱜᱚᱱ ᱟᱞᱚᱢ ᱮᱢᱟᱭ, ᱟᱞᱚᱯᱮ ᱮᱢᱟᱭ, ᱞᱚᱜᱚᱱ ᱟᱞᱚ ᱯᱮ, ᱮᱢᱟᱭ ᱯᱮ᱾ ᱟᱞᱚ ᱮᱢᱟᱭ ᱯᱮ᱾ ᱟᱪᱪᱷᱟ, ᱟᱪᱪᱷᱟ᱾ ᱚᱲᱟᱜ ᱮᱢᱟᱭ ᱯᱮ᱾ ᱞᱚᱜᱚᱱ ᱚᱲᱟᱜ ᱮᱢᱟᱭ ᱯᱮ᱾ ᱟᱞᱚ᱾ ᱦᱳᱭ, ᱦᱳᱭ, ᱚᱲᱟᱜ ᱮᱢᱟᱭ ᱯᱮ ᱞᱚᱜᱚᱱ ᱧᱚᱜ᱾ ᱴᱷᱤᱠ, ᱴᱷᱤᱠ᱾ ᱵᱟᱠᱷᱟᱡ ᱮ ᱦᱚᱨᱚᱵᱚᱨᱚ ᱩᱛᱟᱹᱨᱚᱜᱼᱟᱭ᱾ MS ᱵᱚᱭᱮᱡᱽ ᱟᱹᱛᱩ ᱵᱟᱹᱦᱩ ᱠᱩᱲᱤ ᱠᱟᱛᱷᱟ ᱟᱹᱰᱤ ᱱᱟᱯᱟᱭ ᱠᱚᱢᱮᱰᱤ, ᱟᱹᱰᱤ ᱢᱚᱡᱟ ᱵᱩᱡᱷᱟᱹᱣᱮᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱢᱚᱡᱽ ᱵᱩᱡᱷᱟᱹᱣᱮᱱᱟ᱾ ᱟᱹᱰᱤ ᱢᱚᱡᱽ᱾ ᱟᱪᱪᱷᱟ, ᱟᱨ ᱢᱤᱫᱴᱟᱝ ᱵᱟᱨᱭᱟ ᱯᱮᱭᱟ ᱠᱚᱢᱮᱱᱴ ᱵᱚᱱ ᱯᱟᱲᱦᱟᱣᱟ᱾ ᱦᱳᱭ, ᱦᱩᱰᱤᱧ ᱫᱷᱟᱨᱟ᱾ ᱱᱚᱜᱼᱚᱭ ᱱᱚᱰᱮ ᱢᱤᱫᱴᱟᱝ ᱠᱤᱥ ᱠᱷᱟᱹᱛᱤᱨ ᱚᱱᱟ ᱢᱤᱫᱴᱟᱝ ᱟᱲᱟᱜ ᱦᱩᱭ ᱞᱮᱱᱟ ᱛᱚ᱾ ᱠᱟᱹᱱᱦᱩᱨᱟᱢ ᱚᱯᱷᱤᱥᱤᱭᱟᱞ, ᱟᱹᱰᱤ ᱨᱳᱢᱟᱱᱴᱤᱠ ᱠᱚᱢᱮᱰᱤ᱾ ᱡᱤᱛᱮᱱ ᱢᱟᱨᱰᱤ, ᱵᱮᱥ ᱫᱟ, ᱟᱹᱰᱤ ᱱᱟᱯᱟᱭ ᱵᱩᱡᱷᱟᱹᱜ ᱠᱟᱱᱟ᱾ ᱨᱚᱵᱤ ᱢᱩᱨᱢᱩ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱨᱟᱦᱤ ᱢᱩᱨᱢᱩ, ᱟᱹᱰᱤ ᱱᱟᱯᱟᱭ᱾ ᱥᱤᱵᱞᱟᱞ ᱦᱮᱢᱵᱨᱚᱢ, ᱟᱹᱰᱤ ᱟᱹᱰᱤ ᱥᱟᱨᱦᱟᱣ᱾ MS ᱵᱚᱭᱮᱡᱽ, ᱟᱹᱰᱤ ᱟᱹᱰᱤ ᱥᱟᱨᱦᱟᱣ᱾ ᱥᱟᱨ ᱥᱟᱹᱜᱩᱱ ᱴᱩᱰᱩ, ᱡᱷᱟᱲᱜᱨᱟᱢ ᱠᱷᱚᱱ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱮᱠᱥᱮᱞᱮᱱᱴ ᱥᱴᱳᱨᱤ᱾ ᱦᱟᱯᱮ, ᱡᱟᱦᱟᱸᱭ ᱠᱚᱣᱟᱜ ᱞᱤᱧ ᱯᱟᱲᱦᱟᱣ ᱠᱚᱜᱼᱟ ᱦᱟᱸᱜ, ᱩᱱᱠᱩᱣᱟᱜ ᱫᱚ ᱵᱟᱹᱞᱤᱧ ᱞᱟᱹᱭᱮᱜᱼᱟ᱾ ᱚᱠᱚᱭ ᱠᱚ ᱱᱟᱣᱟ ᱫᱷᱟᱨᱟ ᱞᱤᱧ ᱧᱮᱞᱮᱫ ᱠᱚᱣᱟ, ᱩᱱᱠᱩᱣᱟᱜ ᱞᱤᱧ ᱯᱟᱲᱦᱟᱣᱮᱜᱼᱟ᱾ ᱢᱚᱫᱷᱩ ᱥᱚᱨᱮᱱ, ᱮᱠᱥᱮᱞᱮᱱᱴ ᱥᱴᱳᱨᱤ, ᱡᱚᱦᱟᱨ ᱜᱮ᱾ ᱡᱚᱦᱟᱨ ᱜᱮ᱾ ᱥᱩᱢᱚᱱ ᱥᱟᱨ ᱵᱞᱚᱜᱥ, ᱱᱟᱭᱤᱥ ᱵᱷᱟᱭ᱾ ᱟᱹᱰᱤ ᱟᱹᱰᱤ ᱥᱟᱨᱦᱟᱣ᱾ ᱵᱟᱜᱷᱨᱟᱭ ᱦᱟᱸᱥᱫᱟ, ᱱᱚᱣᱟ ᱠᱷᱟᱹᱛᱤᱨ ᱥᱟᱱᱛᱟᱲ ᱫᱚ ᱦᱟᱨᱟ ᱛᱚᱨᱟ ᱨᱮᱜᱮ ᱠᱚ ᱵᱟᱯᱞᱟᱜ ᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱦᱟᱯᱮ, ᱟᱹᱣᱨᱤ ᱠᱷᱚᱡ ᱜᱮ ᱡᱚᱦᱟᱨ ᱜᱚᱫᱮᱜᱼᱟ᱾ ᱱᱤᱝᱠᱟᱹ ᱫᱷᱟᱨᱟ ᱜᱮ᱾ ᱛᱚ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱟᱨ ᱡᱟᱦᱟᱸ ᱛᱤᱱᱟᱹᱜ ᱦᱟᱸᱜ ᱞᱤᱧ ᱵᱟᱹᱠᱤ ᱠᱮᱜᱼᱟ, ᱚᱱᱟ ᱵᱟᱠᱷᱨᱟ ᱫᱚ ᱦᱟᱸᱜ ᱤᱠᱟᱹ ᱞᱤᱧ ᱠᱷᱚᱡᱚᱜᱼᱟ᱾ ᱪᱮᱫᱟᱜ ᱥᱮ ᱡᱷᱚᱛᱚ ᱯᱟᱲᱦᱟᱣ ᱢᱟ ᱵᱟᱭ ᱥᱚᱢᱵᱷᱚᱵᱚᱜ ᱜᱮᱭᱟᱭ᱾ ᱟᱨᱦᱚᱸ ᱚᱱᱠᱟ ᱜᱮ ᱦᱟᱸᱜ ᱱᱮᱠᱥᱴ ᱥᱚᱱᱰᱮ ᱛᱮᱵᱚᱱ ᱯᱟᱲᱦᱟᱣᱟ᱾ ᱡᱟᱦᱟᱸ ᱛᱤᱱᱟᱹᱜ ᱜᱮ ᱦᱟᱸᱜ ᱞᱤᱧ ᱯᱟᱲᱦᱟᱣ ᱠᱟᱜᱼᱟ, ᱩᱱᱠᱩ ᱢᱟ ᱦᱟᱸᱜ ᱠᱚ ᱨᱟᱹᱥᱠᱟᱹ ᱟᱠᱟᱱ ᱜᱮᱭᱟ᱾ ᱟᱨ ᱡᱟᱦᱟᱸ ᱛᱤᱱᱟᱹᱜ ᱦᱚᱲᱟᱜ ᱵᱟᱹᱞᱤᱧ ᱯᱟᱲᱦᱟᱣ ᱠᱟᱜᱼᱟ, ᱩᱱᱠᱩ ᱦᱟᱸᱜ ᱱᱟᱥᱮᱱᱟᱜ ᱠᱚ ᱟᱹᱲᱤᱥ ᱠᱚᱜᱼᱟ, ᱟᱞᱚᱯᱮ ᱟᱹᱲᱤᱥᱚᱜ ᱛᱟᱵᱚᱱᱟ᱾ ᱟᱹᱲᱤᱥᱚᱜ ᱛᱟᱵᱚᱱᱟ, ᱟᱯᱮᱭᱟᱜ ᱦᱚᱸ ᱢᱟᱱᱮ ᱟᱨᱦᱚᱸ ᱯᱟᱹᱲᱤ ᱦᱮᱱᱟᱜ ᱜᱮᱭᱟ, ᱯᱟᱹᱲᱤ ᱢᱮᱱᱟᱜ ᱜᱮᱭᱟ, ᱟᱨᱦᱚᱸ ᱱᱮᱠᱥᱴ ᱮᱯᱤᱥᱳᱰ ᱨᱮ ᱯᱟᱞᱮ ᱞᱤᱧ ᱯᱟᱲᱦᱟᱣ ᱫᱟᱲᱮᱭᱟᱜ ᱜᱮᱭᱟ᱾ ᱵᱟᱝ ᱞᱟᱹᱭᱚᱜᱼᱟ, ᱧᱮᱞ ᱛᱟᱵᱚᱱ ᱯᱮ, ᱠᱚᱢᱮᱱᱴ ᱛᱟᱵᱚᱱ ᱯᱮ ᱚᱱᱠᱟ ᱜᱮ᱾ ᱟᱪᱪᱷᱟ, ᱢᱟ ᱮᱱᱠᱷᱟᱱ, ᱦᱮᱸ, ᱵᱤᱫᱟᱹᱭ ᱞᱮ ᱦᱟᱛᱟᱣᱮᱜᱼᱟ᱾ ᱟᱨᱦᱚᱸ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱟᱞᱮ ᱯᱮ ᱦᱚᱲ ᱯᱟᱦᱴᱟ ᱠᱷᱚᱡ ᱜᱚᱰ ᱡᱚᱦᱟᱨ᱾ ᱜᱚᱰ ᱡᱚᱦᱟᱨ᱾ ᱟᱢ ᱫᱚ ᱛᱤᱱᱟᱹᱜ ᱫᱷᱟᱣᱮᱢ ᱡᱚᱦᱟᱨᱟ? ᱮᱱᱟᱝ ᱥᱚᱸᱜᱮ ᱜᱮᱢ ᱡᱚᱦᱟᱨ ᱛᱟᱨᱟ ᱠᱮᱜᱼᱟ᱾ ᱤᱧ ᱦᱚᱸ᱾ ᱜᱚᱰ ᱡᱚᱦᱟᱨ᱾